ᱥᱟᱱᱛᱟᱲᱤ ᱯᱟᱹᱨᱥᱤ ᱜᱟᱞᱚᱪ ᱟᱠᱷᱲᱟ ᱨᱮ ᱡᱚᱛᱚᱣᱟᱜ ᱠᱚ ᱨᱚᱯᱚᱲ ᱠᱟᱱᱟ᱾ ᱮᱠᱪᱩᱭᱮᱞᱤ ᱧᱮᱞ ᱢᱮ, ᱥᱟᱱᱛᱟᱲ ᱯᱟᱹᱨᱥᱤ ᱜᱟᱞᱚᱪ ᱟᱠᱷᱲᱟ ᱦᱳᱣᱟᱴᱥᱚᱯ ᱢᱤᱫᱴᱟᱝ ᱜᱨᱩᱯ ᱢᱮᱱᱟᱜ ᱛᱟᱠᱚᱣᱟ, ᱢᱮᱱᱠᱷᱟᱱ ᱚᱱᱟ ᱧᱩᱛᱩᱢ ᱡᱮᱞᱮᱠᱟ ᱥᱟᱱᱛᱟᱲ ᱯᱟᱹᱨᱥᱤ ᱜᱟᱞᱚᱪ ᱟᱠᱷᱲᱟ, ᱢᱮᱱᱠᱷᱟᱱ ᱚᱱᱟ ᱫᱚ ᱧᱩᱛᱩᱢ ᱫᱚ ᱟᱹᱰᱤ ᱵᱮᱥᱤᱧ ᱟᱸᱡᱚᱢ ᱠᱮᱜᱼᱟ, ᱢᱮᱱᱠᱷᱟᱱ ᱚᱱᱟ ᱟᱠᱚᱣᱟᱜ ᱜᱨᱩᱯ ᱨᱮ ᱚᱠᱚᱭ ᱦᱚᱸ ᱢᱤᱫᱴᱟᱝ ᱜᱟᱱ ᱫᱚ ᱱᱟᱜ ᱥᱟᱱᱛᱟᱲ ᱚᱞᱪᱤᱠᱤ ᱛᱮᱦᱚᱸ ᱵᱟᱠᱚ ᱚᱞᱟ ᱥᱮ ᱪᱮᱫ ᱦᱚᱸ ᱵᱟᱝ᱾ ᱟᱨ ᱵᱟᱠᱷᱟᱡ ᱤᱝᱞᱤᱥ ᱢᱟᱫᱽᱫᱷᱚᱢ ᱛᱮᱜᱮ ᱤᱝᱞᱤᱥ ᱛᱮ ᱚᱞ ᱠᱟᱛᱮ ᱱᱚᱣᱟ ᱵᱩᱡᱷᱟᱹᱣ ᱦᱚᱪᱚ ᱢᱮ ᱥᱟᱱᱛᱟᱲ ᱛᱮ, ᱚᱱᱟ ᱦᱚᱸ ᱵᱟᱝ᱾ ᱟᱠᱚ ᱫᱚ ᱤᱝᱞᱤᱥ ᱢᱟᱱᱮ ᱤᱝᱞᱤᱥ, ᱦᱤᱱᱫᱤ ᱢᱟᱱᱮ ᱦᱤᱱᱫᱤ, ᱵᱟᱝᱞᱟ ᱢᱟᱱᱮ ᱵᱟᱝᱞᱟ᱾ ᱟᱫᱚ ᱢᱟ ᱵᱷᱟᱹᱭ ᱵᱩᱡᱷᱟᱹᱣ ᱢᱮ᱾ ᱢᱮᱱᱠᱷᱟᱱ ᱱᱚᱣᱟ ᱦᱚᱸᱠᱚ ᱢᱮᱱᱮᱫᱼᱟ, ᱦᱮᱸᱫᱟᱭᱟ, ᱩᱲᱤᱥᱥᱟ ᱨᱮᱱ ᱦᱚᱲ ᱠᱷᱟᱱ ᱫᱚ ᱡᱚᱛᱚᱣᱟᱜ ᱠᱚ ᱢᱮᱛᱟ ᱵᱚᱱ ᱠᱟᱱᱟ᱾ ᱦᱟᱱᱟ ᱥᱴᱮᱥᱚᱱ ᱨᱮ ᱧᱩᱛᱩᱢ ᱵᱟᱹᱪᱩᱜ ᱟᱹᱱᱤᱡ, ᱱᱟᱣᱟ ᱥᱴᱮᱥᱚᱱ ᱨᱮ ᱥᱟᱱᱛᱟᱲ ᱛᱮ ᱚᱞ ᱵᱟᱹᱪᱩᱜ ᱟᱹᱱᱤᱡ, ᱥᱟᱱᱛᱟᱲ ᱛᱮ ᱧᱩᱛᱩᱢ ᱵᱟᱹᱪᱩᱜ ᱟᱹᱱᱤᱡ, ᱵᱟᱠᱚ ᱚᱞ ᱟᱠᱟᱫ ᱨᱮᱞᱣᱮ ᱥᱴᱮᱥᱚᱱ ᱨᱮ᱾ ᱢᱮᱱᱠᱷᱟᱱ ᱟᱠᱚ ᱦᱚᱸ ᱱᱤᱛ ᱫᱷᱟᱹᱨᱤᱡ ᱩᱱᱟᱹᱝ ᱠᱚ ᱢᱮᱱᱮᱫᱼᱟ, ᱮᱱᱛᱮ ᱨᱮᱦᱚᱸ ᱟᱯᱮᱭᱟᱜ ᱞᱩᱛᱩᱨ ᱯᱷᱮᱰ ᱨᱮᱫᱚ, ᱞᱩᱛᱩᱨ ᱦᱩᱛᱩᱣᱟᱜ ᱨᱮᱫᱚ ᱯᱟᱞᱮ ᱵᱟᱝ ᱛᱟᱨᱠᱚ ᱟᱯᱮ ᱠᱟᱱᱟ᱾ ᱪᱮᱫᱟᱜ ᱢᱟᱥᱮ ᱩᱱᱠᱩ ᱧᱮᱞ ᱢᱮ, ᱱᱚᱣᱟ ᱥᱟᱱᱛᱟᱲ ᱯᱟᱹᱨᱥᱤ ᱜᱟᱞᱚᱪ ᱟᱠᱷᱲᱟ ᱨᱮ ᱚᱠᱟ ᱦᱳᱣᱟᱴᱥᱚᱯ ᱜᱨᱩᱯ ᱢᱮᱱᱟᱜ ᱛᱟᱠᱚᱣᱟ, ᱚᱱᱟ ᱜᱨᱩᱯ ᱨᱮ ᱱᱚᱣᱟ ᱠᱚ ᱥᱮᱭᱟᱨᱮᱜᱼᱟ, ᱫᱮᱦᱟ ᱩᱲᱤᱥᱥᱟ ᱦᱚᱲ ᱫᱚ ᱪᱮᱫ ᱠᱚ ᱪᱤᱠᱟᱹᱭᱮᱜᱼᱟ? ᱦᱮᱸᱭᱟ, ᱵᱟᱨᱤᱯᱚᱫᱟ ᱢᱤᱫᱴᱟᱝ ᱩᱱ ᱢᱟᱨᱟᱝ ᱵᱟᱡᱟᱨ ᱠᱟᱱᱟ, ᱩᱱ ᱢᱟᱨᱟᱝ ᱵᱟᱡᱟᱨ ᱨᱮ ᱚᱱᱟ ᱨᱮᱱᱟᱜ ᱢᱤᱫᱴᱟᱝ ᱨᱮᱞᱣᱮ ᱥᱴᱮᱥᱚᱱ ᱨᱮ ᱱᱤᱛ ᱫᱷᱟᱹᱨᱤᱡ ᱛᱮ ᱥᱟᱱᱛᱟᱲ ᱛᱮ ᱟᱨ ᱵᱟᱝ ᱪᱤᱠᱤ ᱛᱮ ᱚᱞ ᱜᱮ ᱵᱟᱹᱪᱩᱜ ᱟᱹᱱᱤᱡ, ᱱᱚᱣᱟ ᱫᱚ ᱵᱟᱨᱤᱯᱚᱫᱟ ᱨᱮᱞᱣᱮ ᱥᱴᱮᱥᱚᱱ ᱠᱟᱱᱟ ᱢᱮᱱᱛᱮ ᱵᱟᱝ ᱚᱞ ᱟᱠᱟᱱᱟ᱾ ᱮᱠᱪᱩᱭᱮᱞᱤ ᱩᱱᱠᱩ ᱟᱨᱦᱚᱸ ᱱᱚᱣᱟ ᱠᱚ ᱚᱞ ᱟᱠᱟᱫ ᱢᱟ, ᱱᱚᱜᱼᱚᱭ ᱟᱯᱮ ᱯᱟᱲᱦᱟᱣ ᱯᱮ, ᱱᱩᱠᱩ ᱚᱱᱟ ᱦᱚᱸᱠᱚ ᱚᱞ ᱟᱠᱟᱫ ᱡᱮ ᱫᱮᱦᱟ ᱦᱮᱸᱫᱟᱭᱟ, ᱱᱩᱠᱩ ᱫᱚ ᱠᱷᱟᱹᱞᱤ ᱥᱮᱬᱟ ᱥᱮᱬᱟ ᱜᱮᱠᱚ ᱞᱟᱹᱭᱚᱜᱚᱜᱼᱟ ᱞᱟᱹᱭ ᱛᱮ, ᱢᱮᱱᱠᱷᱟᱱ ᱱᱚᱣᱟ ᱠᱚᱨᱮ ᱢᱟᱛᱚ ᱢᱮᱫ ᱢᱟ ᱵᱟᱝ ᱨᱚᱰᱚᱡᱚᱜ ᱠᱟᱱ ᱛᱟᱠᱚᱣᱟ᱾ ᱚᱱᱟᱛᱤᱧ ᱱᱮᱦᱚᱨᱚᱜᱼᱟ ᱜᱚᱢᱠᱮ ᱠᱚ, ᱟᱵᱚ ᱢᱮᱱᱟᱜᱼᱟ ᱩᱲᱤᱥᱥᱟ ᱨᱟᱭᱨᱚᱝᱯᱩᱨ ᱨᱮ ᱢᱩᱲ ᱟᱥᱮᱠᱟ, ᱢᱟᱥᱮ ᱟᱯᱮ ᱦᱚᱸ ᱢᱮᱱ ᱯᱮ, ᱟᱯᱮ ᱦᱚᱸ ᱪᱷᱩᱴᱟᱹᱜ ᱯᱮ ᱥᱮ᱾ ᱫᱮᱵᱚᱱ ᱟᱹᱜᱩ ᱨᱩᱣᱟᱹᱲᱟ, ᱫᱮᱵᱚᱱ ᱚᱞ ᱦᱚᱪᱚᱭᱟ ᱚᱞ ᱪᱤᱠᱤᱛᱮ ᱱᱚᱣᱟ ᱵᱟᱹᱨᱯᱟᱫᱟ ᱨᱮ᱾ ᱩᱱ ᱢᱟᱨᱟᱝ ᱵᱟᱡᱟᱨ ᱠᱟᱱᱟ, ᱩᱲᱤᱥᱥᱟ ᱵᱷᱤᱛᱤᱨ ᱨᱮᱱᱟᱜ ᱢᱚᱭᱩᱨᱵᱷᱚᱸᱡᱽ ᱢᱟᱲᱟᱝ ᱱᱚᱣᱟ ᱰᱤᱥᱴᱤᱠ ᱠᱟᱱᱟ, ᱢᱟᱲᱟᱝ ᱥᱴᱮᱴ ᱛᱟᱦᱮᱸ ᱠᱟᱱᱟ, ᱱᱤᱛᱚᱜ ᱰᱤᱥᱴᱤᱠ ᱮᱱᱟ, ᱰᱤᱥᱴᱤᱠ ᱢᱮᱱᱟᱜᱼᱟ, ᱚᱱᱟ ᱦᱚᱸᱯᱮ ᱵᱷᱟᱜᱽ ᱞᱟᱹᱜᱤᱫ ᱛᱮᱯᱮ ᱪᱮᱥᱴᱟᱭᱮᱫᱼᱟ᱾ ᱢᱮᱱᱠᱷᱟᱱ ᱵᱟᱨᱤᱯᱚᱫᱟ ᱨᱮᱞᱣᱮ ᱥᱴᱮᱥᱚᱱ ᱨᱮ, ᱩᱱ ᱢᱟᱨᱟᱝ ᱵᱟᱡᱟᱨ ᱨᱮ, ᱚᱸᱰᱮ ᱥᱟᱱᱛᱟᱲᱤ ᱛᱮ ᱟᱨ ᱵᱟᱝ ᱚᱞ ᱪᱤᱠᱤ ᱛᱮ ᱵᱟᱨᱤᱯᱚᱫᱟ ᱨᱮᱞᱣᱮ ᱥᱴᱮᱥᱚᱱ ᱨᱮ ᱚᱞ ᱪᱤᱠᱤ ᱛᱮ ᱚᱞ ᱞᱟᱹᱜᱤᱫ ᱛᱮ ᱢᱮᱱ ᱞᱟᱹᱜᱤᱫ ᱚᱠᱚᱭᱟᱜ ᱫᱟᱲᱮ ᱦᱚᱸ ᱵᱟᱹᱱᱩᱜ ᱟᱹᱱᱤᱡ᱾ ᱚᱱᱟ ᱫᱚ ᱵᱟᱠᱚ ᱵᱮᱸᱜᱮᱫ ᱴᱷᱤᱠᱟᱹᱭᱮᱫᱼᱟ᱾ ᱤᱧ ᱫᱚ ᱵᱟᱹᱧ ᱢᱮᱱᱮᱫᱼᱟ, ᱢᱮᱱᱮᱫᱼᱟ ᱠᱚ ᱱᱩᱠᱩ, ᱱᱚᱜᱼᱚᱭ ᱧᱮᱞ ᱯᱮ ᱚᱞ ᱟᱠᱟᱫ ᱠᱚ᱾